ᱱᱩᱭ ᱪᱤᱰᱨᱟᱹ ᱪᱮᱫ ᱮ ᱢᱮᱱ ᱮᱫᱟ, ᱟᱸᱡᱚᱢᱮ ᱯᱮ᱾ ᱟᱨ ᱟᱸᱡᱚᱢ ᱢᱮ ᱪᱤᱰᱜᱟ, ᱢᱟᱹᱡᱷᱤ ᱛᱷᱟᱱ ᱨᱮ ᱰᱚᱵᱚᱜ ᱛᱮᱫᱚ ᱡᱟᱦᱟᱸᱭ ᱦᱚᱲᱟᱜ ᱡᱟᱹᱛ ᱫᱚ ᱵᱟᱝ ᱪᱟᱞᱟᱜᱼᱟ᱾ ᱪᱤᱰᱨᱟᱹ, ᱡᱟᱹᱛ ᱪᱮᱫ ᱞᱮᱠᱟᱢ ᱟᱹᱭᱠᱟᱹᱣ ᱠᱮᱫ, ᱛᱚᱵᱮ ᱱᱤ ᱯᱷᱚᱴᱚᱨ ᱯᱷᱚᱴᱚᱨᱚᱜ ᱠᱟᱱᱟ, ᱯᱷᱟᱞᱛᱩ ᱨᱮᱢ ᱮᱜᱮᱨ ᱠᱟᱱᱟ᱾ ᱡᱟᱹᱛ ᱫᱚ ᱵᱟᱝ ᱪᱟᱞᱟᱜᱼᱟ, ᱢᱮᱱᱠᱷᱟᱱ ᱟᱢ ᱵᱚᱠᱟ ᱪᱚᱫᱟ ᱫᱚ ᱵᱤᱥᱣᱟᱹᱥ ᱢᱟᱱᱮᱢ ᱪᱤᱰᱨᱟᱹᱣᱟᱜ ᱨᱚᱲ ᱨᱮᱱᱟᱜ ᱛᱟᱹᱢᱤᱡ ᱵᱟᱹᱱᱩᱜ ᱛᱟᱭᱟ, ᱪᱮᱫ ᱞᱮᱠᱟᱧ ᱨᱚᱲᱟ ᱵᱟᱹᱧ ᱨᱚᱲᱟ᱾ ᱟᱪᱪᱷᱟ ᱭᱟ ᱪᱤᱰᱨᱟᱹ, ᱤᱧ ᱢᱟᱧ ᱵᱚᱠᱟ ᱪᱚᱫᱟ ᱠᱟᱱ, ᱤᱧ ᱵᱟᱵᱟᱭ ᱵᱚᱠᱟ ᱜᱮ, ᱟᱢ ᱫᱚ ᱪᱤᱞᱤ ᱪᱚᱫᱟ ᱠᱟᱱᱟ? ᱱᱤᱭᱟᱹ ᱞᱟᱹᱭᱟᱹᱧ ᱢᱮᱥᱮ ᱦᱟᱸᱜ᱾ ᱥᱮ ᱤᱝᱞᱮᱱᱰ ᱨᱮ ᱦᱮᱱᱟᱜ ᱠᱚᱣᱟ, ᱭᱟᱹᱦᱩᱫᱤ ᱨᱮ ᱢᱮᱱᱟᱜ ᱠᱚᱣᱟ ᱩᱱᱠᱩ ᱤᱝᱨᱮᱡᱽ, ᱩᱱᱠᱩ ᱪᱚᱫᱟ ᱠᱟᱱᱟᱢ? ᱥᱮ ᱟᱵᱚ ᱥᱟᱱᱛᱟᱲ ᱥᱮ ᱟᱵᱚ ᱵᱷᱟᱨᱚᱛ ᱨᱮ ᱦᱮᱱᱟᱜ ᱠᱚᱣᱟ ᱦᱤᱱᱫᱩ, ᱩᱱᱠᱩ ᱪᱚᱫᱟ ᱠᱟᱱᱟ, ᱦᱤᱱᱫᱩ ᱪᱚᱫᱟ ᱠᱟᱱᱟᱢ? ᱥᱮ ᱢᱩᱥᱞᱟᱹ ᱪᱚᱫᱟ ᱠᱟᱱᱟᱢ? ᱥᱮ ᱥᱟᱱᱛᱟᱲ ᱪᱚᱫᱟ ᱠᱟᱱᱟᱢ? ᱥᱟᱱᱛᱟᱲ ᱪᱚᱫᱟ ᱫᱚ ᱵᱟᱢ ᱦᱩᱭ ᱫᱟᱲᱮᱭᱟᱜᱼᱟ ᱟᱢ ᱫᱚ᱾ ᱟᱢ ᱫᱚ ᱤᱝᱨᱮᱡᱽ ᱪᱚᱫᱟ ᱜᱮᱢ ᱦᱩᱭ ᱫᱟᱲᱮᱭᱟᱜᱼᱟ᱾ ᱞᱤᱢᱤᱴ ᱛᱮ, ᱞᱤᱢᱤᱴ ᱛᱮ ᱨᱚᱲ ᱢᱮ᱾ ᱟᱨᱮ ᱱᱟᱥᱮ ᱞᱤᱢᱤᱴ ᱛᱮ ᱨᱚᱲ ᱢᱮ᱾ ᱵᱤᱥᱣᱟᱹᱥ ᱢᱟᱱᱮᱢ ᱵᱟᱲᱟᱭᱟ ᱥᱮ ᱵᱟᱝ? ᱚᱠᱚᱭᱴᱟᱜ ᱦᱚᱲ ᱚᱠᱟᱨᱮ ᱵᱤᱥᱣᱟᱹᱥ ᱵᱟᱹᱱᱩᱜ ᱛᱟᱭᱟ, ᱚᱸᱰᱮ ᱡᱚᱵᱚᱨᱡᱚᱥᱛᱤᱢ ᱰᱚᱵᱚᱜ ᱦᱚᱪᱚᱭᱮᱭᱟ, ᱯᱟᱜᱽᱞᱟ? ᱱᱩᱭ ᱪᱤᱰᱨᱟᱹ ᱢᱟᱹᱡᱷᱤ ᱛᱷᱟᱱ ᱨᱮᱱᱟᱜ ᱵᱤᱥᱣᱟᱹᱥ ᱵᱟᱹᱱᱩᱜ ᱛᱟᱭᱟ᱾ ᱤᱥᱟᱹᱭ ᱨᱮᱫᱚ ᱵᱤᱥᱣᱟᱹᱥ ᱦᱮᱱᱟᱜ ᱛᱟᱭᱟ, ᱢᱟᱹᱡᱷᱤ ᱛᱷᱟᱱ ᱨᱮᱫᱚ ᱵᱤᱥᱣᱟᱹᱥ ᱵᱟᱹᱱᱩᱜ ᱛᱟᱭᱟ᱾ ᱚᱠᱟ ᱛᱷᱟᱹᱨᱤ ᱨᱮ ᱡᱚᱢ ᱫᱟ, ᱚᱱᱟ ᱛᱷᱟᱹᱨᱤ ᱜᱮ ᱤᱭᱟᱹ ᱠᱟᱱᱟ᱾ ᱟᱨᱮ ᱞᱮᱠᱷᱟᱜ ᱠᱟᱱᱟ ᱥᱟᱱᱛᱷᱟᱞ ᱠᱟᱹᱱᱟᱹᱧ, ᱟᱨᱮ ᱞᱮᱠᱷᱟᱜ ᱠᱟᱱᱟ ᱴᱩᱰᱩ ᱠᱟᱹᱱᱟᱹᱧ᱾ ᱟᱨ ᱢᱟᱹᱡᱷᱤ ᱛᱷᱟᱱ ᱨᱮ ᱦᱤᱡᱩᱜ ᱠᱟᱱᱟ, ᱢᱟᱹᱡᱷᱤ ᱛᱷᱟᱱ ᱫᱚ ᱦᱤᱨᱠᱷᱟᱹᱣᱟᱜ ᱠᱟᱱᱟ᱾ ᱱᱩᱭ ᱪᱤᱰᱨᱟᱹ, ᱟᱸᱡᱚᱢ ᱢᱮ ᱪᱤᱰᱨᱟᱹ, ᱟᱢ ᱵᱟᱵᱟ ᱥᱮ ᱟᱢ ᱞᱟᱹᱴᱩ ᱵᱟ ᱥᱮ ᱟᱢ ᱠᱷᱚᱱ ᱞᱟᱹᱴᱩ ᱟᱢ ᱦᱟᱲᱟᱢ ᱵᱟ, ᱱᱤᱭᱟᱹ ᱢᱟᱹᱡᱷᱤ ᱛᱷᱟᱱ ᱠᱤᱱ ᱫᱮᱣᱟ ᱥᱮᱣᱟᱣᱟᱜ ᱠᱟᱱ ᱛᱟᱦᱮᱸᱜᱼᱟ, ᱢᱟᱹᱡᱷᱤ ᱛᱷᱟᱱ ᱠᱤᱱ ᱛᱟᱦᱮᱸ ᱠᱟᱱᱟ᱾ ᱱᱤᱛᱚᱜ ᱠᱚᱱᱵᱷᱟᱨᱴ ᱠᱟᱱ ᱠᱷᱟᱡ ᱪᱤᱰᱨᱟᱹ, ᱟᱹᱰᱤ ᱠᱟᱵᱤᱞᱮᱢ ᱞᱟᱹᱭᱟᱹᱜ ᱠᱟᱱᱟ᱾ ᱱᱟᱥᱮᱭᱟᱜ ᱥᱟᱱᱛᱟᱲ ᱥᱚᱢᱟᱡᱽ ᱵᱟᱨᱮᱛᱮ ᱵᱟᱢ ᱵᱟᱲᱟᱭᱟ, ᱛᱚ ᱛᱷᱤᱨ ᱠᱚᱜ ᱢᱮ ᱪᱤᱰᱨᱟᱹ᱾ ᱮᱭᱟ ᱯᱟᱜᱽᱞᱟ ᱵᱮᱲᱚ, ᱟᱢ ᱜᱮ ᱞᱟᱹᱭ ᱢᱮ ᱥᱮ, ᱟᱢ ᱦᱚᱸ ᱡᱩᱫᱤ ᱱᱤᱛᱚᱜ ᱜᱤᱨᱡᱟᱹ ᱚᱲᱟᱜ ᱨᱮ ᱵᱤᱥᱣᱟᱹᱥ ᱵᱟᱹᱱᱩᱜ ᱛᱟᱢ ᱠᱷᱟᱱ, ᱟᱨ ᱜᱤᱨᱡᱟᱹ ᱚᱲᱟᱜ ᱨᱮ ᱤᱫᱤ ᱠᱟᱛᱮ ᱠᱚ ᱦᱟᱞᱮ ᱞᱮᱭᱟ ᱦᱚᱪᱚ ᱞᱮᱱᱠᱷᱟᱱ ᱦᱟᱞᱮ ᱞᱮᱭᱟ ᱠᱮᱭᱟ? ᱫᱟ ᱪᱤᱰᱨᱟᱹ, ᱦᱤᱡᱩᱜ ᱠᱟᱱᱟ ᱦᱟᱸᱜ ᱚᱱᱟ ᱥᱚᱢᱚᱭ ᱦᱚᱸ ᱦᱟᱸᱜ, ᱡᱚ ᱟᱯᱮ ᱡᱚᱵᱚᱨᱡᱚᱥᱛᱤ ᱟᱞᱮ ᱯᱮ ᱦᱟᱞᱮ ᱞᱮᱭᱟ ᱦᱚᱪᱚ ᱞᱮᱭᱟ ᱦᱟᱸᱜ᱾ ᱱᱤᱭᱟᱹ ᱚᱞ ᱠᱟᱛᱮ ᱫᱚᱦᱚ ᱯᱮ᱾ ᱡᱟᱦᱟᱸ ᱛᱤᱱᱟᱹᱜ ᱱᱤᱛᱚᱜ ᱡᱳᱨ ᱦᱤᱥᱟᱹᱵ ᱛᱮ ᱤᱥᱟᱹᱭ ᱦᱚᱲᱟᱜ ᱵᱟᱹᱲᱛᱤ ᱪᱟᱞᱟᱜ ᱠᱟᱱᱟ ᱥᱚᱢᱟᱡᱽ ᱨᱮ, ᱱᱩᱠᱩᱣᱟᱜ ᱫᱟᱵ ᱫᱟᱵᱟ ᱪᱟᱞᱟᱜ ᱜᱮᱭᱟ᱾ ᱱᱤᱛᱚᱜ ᱪᱮᱫ ᱥᱮ ᱟᱢ ᱱᱤᱛᱚᱜ ᱢᱚᱥᱡᱤᱫ ᱨᱮ ᱵᱤᱥᱣᱟᱹᱥ ᱵᱟᱹᱱᱩᱜ ᱛᱟᱢ ᱠᱷᱟᱱ, ᱟᱨ ᱢᱚᱥᱡᱤᱫ ᱤᱫᱤ ᱠᱟᱛᱮ ᱟᱢ ᱠᱚ ᱟᱞᱟ ᱦᱚᱪᱚ ᱞᱮᱢᱠᱷᱟᱱ ᱟᱞᱟ ᱠᱮᱭᱟ, ᱯᱟᱜᱽᱞᱟ ᱵᱮᱲᱚ ᱦᱚᱲ? ᱟᱸᱡᱚᱢ ᱢᱮ ᱪᱤᱰᱨᱟᱹ, ᱩᱱᱤ ᱟᱢ ᱵᱚᱠᱚᱧ ᱠᱩᱲᱤ ᱪᱟᱞᱟᱣ ᱞᱮᱱᱟ ᱞᱩᱢᱛᱤ ᱵᱟᱨᱮᱛᱚᱜ, ᱥᱮ ᱢᱟᱹᱡᱷᱤ ᱛᱷᱟᱱ, ᱩᱱᱤ ᱡᱚᱵᱚᱨᱡᱚᱥᱛᱤ ᱫᱚ ᱵᱟᱠᱚ ᱤᱫᱤ ᱞᱮᱫᱮᱭᱟ, ᱟᱡ ᱛᱮᱜᱮ ᱪᱟᱞᱟᱣ ᱞᱮᱱᱟ᱾ ᱥᱟᱱᱛᱷᱟᱞ ᱠᱟᱱᱛᱮ ᱪᱟᱞᱟᱣ, ᱢᱩᱨᱢᱩ ᱴᱩᱰᱩ ᱦᱮᱢᱵᱨᱚᱢ ᱠᱟᱱᱛᱮ ᱪᱟᱞᱟᱣ ᱞᱮᱱᱟ, ᱟᱡ ᱥᱟᱱᱛᱷᱟᱞ ᱡᱟᱹᱛᱤ ᱠᱟᱱᱛᱮ ᱪᱟᱞᱟᱣ ᱞᱮᱱᱟ᱾ ᱟᱫᱚ ᱥᱟᱱᱛᱷᱟᱞ ᱡᱟᱹᱛᱤ ᱨᱮ ᱩᱱᱤ ᱢᱟᱹᱡᱷᱤ ᱛᱷᱟᱱ ᱠᱚ ᱰᱚᱵᱚᱜ ᱦᱚᱪᱚ ᱞᱮᱫᱮᱭᱟ, ᱪᱮᱫ ᱪᱤᱲᱮ ᱟᱹᱭᱠᱟᱹᱣ ᱠᱮᱫᱟ ᱩᱱᱤ? ᱟᱡ ᱦᱚᱸᱭ ᱥᱟᱱᱛᱟᱞ ᱠᱟᱱ ᱜᱮᱭᱟ, ᱥᱮ ᱠᱚᱱᱵᱷᱟᱨᱴ ᱠᱟᱱ ᱛᱮᱫᱚ ᱪᱮᱫ ᱵᱚᱞᱮ? ᱮᱱᱦᱚᱸ ᱮᱥᱴᱤ ᱞᱮᱠᱷᱟᱜ ᱠᱟᱱᱟ, ᱮᱱᱦᱚᱸ ᱥᱟᱱᱛᱟᱲᱤ ᱞᱮᱠᱷᱟᱜ ᱠᱟᱱᱟ᱾ ᱟᱨ ᱰᱚᱵᱚᱜ ᱞᱮᱠᱷᱟᱡ ᱪᱮᱫ ᱵᱚᱞᱮ? ᱡᱟᱹᱛ ᱪᱟᱞᱟᱣ ᱠᱚᱜ ᱛᱟᱭᱟ ᱩᱱᱤᱭᱟᱜ᱾